ᱥᱚᱢᱟᱡᱽ ᱥᱩᱥᱟᱹᱨᱤᱭᱟᱹ ᱠᱚ ᱛᱟᱞᱟ ᱨᱮᱜᱮ ᱡᱚᱠᱷᱚᱱ ᱱᱩᱱᱟᱹᱜ ᱨᱮᱯᱮᱡ ᱨᱟᱯᱟᱪᱟᱜ ᱢᱮᱱᱟᱜᱼᱟ, ᱡᱚᱠᱷᱚᱱ ᱱᱩᱱᱟᱹᱜ ᱡᱷᱚᱜᱽᱲᱟ ᱢᱮᱱᱟᱜᱼᱟ, ᱛᱚ ᱥᱚᱢᱟᱡᱽ ᱫᱚ ᱪᱤᱠᱟ ᱠᱟᱛᱮ ᱥᱩᱫᱷᱟᱹᱨᱚᱜᱼᱟ? ᱚᱱᱟᱛᱮ ᱟᱯᱮ ᱢᱤᱫ ᱵᱟᱨ ᱠᱟᱛᱷᱟ ᱛᱮ ᱵᱟᱛᱟᱣ ᱛᱮ ᱛᱟᱵᱚᱱ ᱯᱮ, ᱦᱟᱹᱱᱤᱭᱟᱜ ᱦᱚᱸ ᱵᱟᱛᱟᱣ ᱯᱮ, ᱱᱟᱹᱭᱟᱜ ᱦᱚᱸ ᱵᱟᱛᱟᱣ ᱯᱮ, ᱥᱟᱦᱟᱣ ᱠᱟᱛᱮ ᱛᱟᱦᱮᱱ ᱛᱟᱵᱚᱱ ᱯᱮ᱾ ᱡᱚᱠᱷᱚᱱ ᱫᱷᱟᱹᱵᱤᱡ ᱥᱟᱦᱟᱣ ᱠᱟᱛᱮ ᱵᱟᱯᱮ ᱛᱟᱦᱮᱱᱟ ᱥᱮ, ᱛᱚᱠᱷᱚᱱ ᱫᱷᱟᱹᱵᱤᱡ ᱫᱚ ᱟᱵᱚ ᱫᱚ ᱵᱟᱵᱚᱱ ᱢᱤᱫᱚᱜᱼᱟ᱾ ᱟᱢ ᱩᱱᱤᱭᱟᱜ ᱢᱤᱫᱴᱮᱱ ᱠᱟᱛᱷᱟᱢ ᱨᱟᱹᱜᱤᱭᱮᱫᱟ, ᱩᱱᱤ ᱛᱮᱜᱮᱢ ᱟᱣᱩᱴ ᱠᱮᱫᱮᱭᱟ, ᱚᱸᱰᱮ ᱠᱷᱚᱱ ᱚᱪᱚᱜ ᱜᱚᱫ ᱠᱟᱫᱮᱭᱟ᱾ ᱛᱚ ᱚᱱᱠᱟ ᱠᱟᱛᱮ ᱫᱚ ᱟᱯᱮ ᱜᱮ ᱡᱚᱠᱷᱚᱱ ᱵᱟᱯᱮ ᱥᱟᱦᱟᱣ ᱫᱟᱲᱮᱭᱟᱜ ᱠᱟᱱᱟ, ᱛᱚ ᱟᱞᱮ ᱪᱤᱠᱟ ᱠᱟᱛᱮ ᱞᱮ ᱥᱟᱦᱟᱣ ᱫᱟᱲᱮᱭᱟᱜᱼᱟ? ᱡᱚᱱᱛᱟ ᱦᱚᱸ ᱛᱚ ᱦᱟᱹᱱᱤ ᱠᱩᱥᱤᱭᱟᱭ ᱠᱟᱱᱟ, ᱱᱟᱹᱭ ᱠᱩᱥᱤᱭᱟᱭ ᱠᱟᱱᱟ, ᱚᱱᱠᱟ ᱢᱮᱱᱟᱜ ᱠᱚᱣᱟ ᱥᱮ? ᱟᱵᱚ ᱥᱚᱢᱟᱡᱽ ᱨᱮ ᱟᱹᱰᱤ ᱜᱟᱱ ᱢᱮᱱᱟᱜ ᱠᱚᱣᱟ ᱡᱮ ᱥᱤᱵᱩ ᱥᱚᱨᱮᱱ ᱠᱚ ᱠᱩᱥᱤᱭᱟᱭ ᱠᱟᱱᱟ᱾ ᱛᱚ ᱥᱤᱵᱩ ᱥᱚᱨᱮᱱᱟᱜ ᱡᱟᱦᱟᱸᱭ ᱵᱤᱨᱳᱫᱟ, ᱛᱚ ᱩᱱᱠᱩ ᱯᱮ ᱢᱮᱛᱟ ᱠᱚᱣᱟ, ᱢᱟ ᱥᱮ ᱦᱩᱫᱤᱥ ᱯᱮ ᱡᱮ ᱥᱤᱵᱩ ᱥᱚᱨᱮᱱ ᱫᱚ ᱵᱤᱨᱳᱫ ᱞᱟᱹᱠᱛᱤ ᱠᱟᱱᱟ᱾ ᱪᱮᱫᱟᱜ ᱮ ᱦᱩᱫᱤᱥᱟ? ᱟᱢ ᱵᱟᱢ ᱦᱩᱫᱤᱥᱮᱜᱼᱟ, ᱟᱢ ᱠᱷᱩᱫ ᱵᱟᱢ ᱦᱩᱫᱤᱥᱮᱜᱼᱟ᱾ ᱦᱟᱹᱱᱤᱴᱟᱜ ᱱᱟᱥᱮᱭᱟᱜ ᱮ ᱜᱟᱹᱞᱛᱤᱭᱮᱫ ᱠᱷᱟᱡ ᱫᱚ ᱩᱱᱤ ᱫᱚ ᱟᱹᱰᱤ ᱵᱟᱹᱲᱤᱡ ᱮᱢ ᱢᱮᱛᱟᱭ ᱠᱟᱱᱟ᱾ ᱛᱚ ᱚᱱᱟ ᱠᱷᱟᱹᱛᱤᱨ ᱛᱮ ᱤᱧ ᱢᱮᱛᱟ ᱯᱮ ᱠᱟᱱᱟ ᱡᱮ ᱠᱟᱹᱡ ᱦᱩᱫᱤᱥ ᱛᱟᱵᱚᱱ ᱯᱮ ᱟᱨ ᱢᱤᱫᱚᱜ ᱛᱟᱵᱚᱱ ᱯᱮ᱾ ᱠᱟᱹᱡ ᱟᱢ ᱦᱚᱸ ᱥᱟᱦᱟᱣ ᱠᱟᱛᱮ ᱛᱟᱦᱮᱱ ᱢᱮ᱾ ᱩᱱᱤ ᱡᱩᱫᱤ ᱜᱟᱹᱞᱟᱹᱛ ᱮ ᱢᱮᱱᱫᱟ, ᱠᱩᱪ ᱥᱟᱦᱟᱣ ᱠᱟᱛᱮ ᱛᱟᱦᱮᱱ ᱯᱮ, ᱥᱟᱦᱟᱣ ᱠᱟᱛᱮ ᱛᱟᱦᱮᱱ ᱢᱮ ᱟᱨ ᱩᱱᱤ ᱵᱩᱡᱷᱟᱹᱣ ᱢᱮ, ᱮ ᱵᱚᱭᱦᱟ, ᱱᱚᱣᱟ ᱰᱟᱦᱟᱨ ᱛᱮ ᱡᱟᱦᱟᱸᱢ ᱛᱟᱲᱟᱢᱮᱢ ᱢᱮᱛᱟ ᱠᱚ ᱠᱟᱱᱟ ᱥᱮ ᱦᱚᱲ, ᱚᱱᱟ ᱫᱚ ᱛᱷᱚᱲᱟ ᱵᱟᱹᱲᱤᱡ ᱧᱚᱜ ᱮᱢ ᱢᱮᱛᱟ ᱠᱚ ᱠᱟᱱᱟ, ᱠᱟᱹᱡ ᱱᱚᱣᱟᱴᱟᱜ ᱰᱟᱦᱟᱨ ᱛᱮᱵᱚᱱ ᱛᱟᱲᱟᱢ ᱞᱮᱠᱷᱟᱱ ᱱᱟᱯᱟᱭᱚᱜᱼᱟ᱾ ᱟᱯᱮ ᱟᱯᱮ ᱯᱮ ᱨᱤᱭᱟᱹᱜᱼᱟ, ᱛᱚᱵᱮ ᱦᱚᱲ ᱦᱚᱸᱠᱚ ᱨᱤᱭᱟᱹᱜᱼᱟ, ᱛᱚᱵᱮ ᱡᱟᱱᱛᱟ ᱦᱚᱸᱠᱚ ᱨᱤᱭᱟᱹᱜᱼᱟ, ᱛᱚᱵᱮ ᱫᱤᱥᱚᱢ ᱦᱚᱲ ᱦᱚᱸᱠᱚ ᱨᱤᱭᱟᱹᱜᱼᱟ, ᱡᱚᱛᱚ ᱥᱟᱱᱛᱟᱞ ᱵᱚᱭᱦᱟ ᱠᱚ ᱨᱤᱭᱟᱹᱜᱼᱟ᱾ ᱟᱨ ᱵᱟᱠᱷᱟᱡ ᱟᱯᱮ ᱟᱯᱮ ᱯᱮ ᱛᱟᱯᱟᱢᱟ, ᱟᱯᱮ ᱟᱯᱮ ᱯᱮ ᱨᱟᱯᱟᱪᱟᱜᱼᱟ, ᱛᱚ ᱦᱚᱲᱟᱜ ᱢᱚᱱᱮ ᱯᱮ ᱰᱟᱭᱵᱷᱟᱨᱴᱟ ᱦᱟᱱᱛᱮ ᱱᱟᱛᱮ᱾ ᱛᱚ ᱤᱧ ᱢᱟᱧ ᱧᱮᱞᱮᱫ ᱯᱮ ᱥᱟᱱᱟᱢ ᱜᱮᱯᱮ ᱱᱟᱯᱟᱭ ᱜᱮᱭᱟ, ᱥᱟᱱᱟᱢ ᱜᱮᱯᱮ ᱱᱟᱯᱟᱭ ᱜᱮᱭᱟ, ᱥᱟᱱᱟᱢ ᱜᱮ ᱟᱯᱱᱟᱨ ᱟᱯᱱᱟᱨ ᱡᱟᱭᱜᱟ ᱨᱮᱯᱮ ᱱᱟᱯᱟᱭ ᱜᱮᱭᱟ, ᱢᱮᱱᱠᱷᱟᱱ ᱢᱤᱫᱚᱜ ᱫᱚᱨᱠᱟᱨᱚᱜ ᱠᱟᱱᱟ᱾ ᱛᱚ ᱚᱱᱟ ᱤᱭᱟᱹᱛᱮ ᱯᱟᱞᱮ ᱥᱟᱱᱟᱢ ᱠᱚ ᱡᱚᱦᱟᱨ, ᱥᱟᱱᱛᱟᱞᱤ ᱟᱲᱟᱝ ᱨᱮᱧ ᱟᱛᱟᱝ ᱫᱟᱨᱟᱢᱮᱫ ᱯᱮᱭᱟ᱾ ᱛᱚ ᱧᱮᱞ ᱠᱮᱫ ᱛᱟᱵᱚᱱ ᱯᱮ ᱢᱤᱫᱴᱮᱱ ᱵᱷᱤᱰᱤᱭᱳ, ᱡᱟᱦᱟᱸ ᱨᱮ ᱥᱟᱞᱠᱷᱟᱱ ᱢᱩᱨᱢᱩᱣᱟᱜ ᱵᱷᱟᱥᱚᱱᱤᱧ ᱟᱯᱞᱳᱰ ᱟᱠᱟᱫ ᱛᱟᱦᱮᱱᱟ᱾ ᱩᱱᱤ ᱨᱚᱲ ᱟᱠᱟᱫ ᱛᱟᱦᱮᱱᱟ ᱟᱵᱚᱣᱟᱜ ᱥᱚᱢᱟᱡᱽ ᱵᱟᱧᱪᱟᱣ ᱞᱟᱹᱜᱤᱫ ᱟᱨ ᱟᱵᱚᱣᱟᱜ ᱟᱹᱨᱤᱪᱟᱹᱞᱤ ᱵᱟᱧᱪᱟᱣ ᱞᱟᱹᱜᱤᱫ ᱥᱮ ᱟᱵᱚ ᱡᱚᱛᱚ ᱵᱟᱧᱪᱟᱣ ᱞᱟᱹᱜᱤᱫ ᱪᱮᱫ ᱞᱮᱠᱟ ᱠᱟᱛᱮ ᱟᱵᱚ ᱵᱚᱱ ᱵᱟᱧᱪᱟᱜᱼᱟ ᱥᱮ ᱟᱵᱚᱣᱟᱜ ᱦᱚᱠ ᱟᱹᱭᱫᱟᱹᱨ ᱵᱚᱱ ᱦᱟᱛᱟᱣᱟ᱾ ᱛᱚ ᱥᱟᱹᱨᱤᱜᱮ ᱱᱟᱯᱟᱭ ᱜᱮ ᱢᱮᱱᱮᱜᱼᱟ ᱟᱨ ᱩᱱᱤᱭᱟᱜ ᱠᱟᱛᱷᱟ ᱛᱮ ᱛᱟᱲᱟᱢ ᱞᱟᱹᱠᱛᱤ ᱠᱟᱱ ᱛᱟᱵᱚᱱ ᱜᱮᱭᱟ᱾ ᱟᱨ ᱚᱱᱠᱟᱜᱮ ᱟᱨᱦᱚᱸ ᱟᱹᱰᱤᱜᱟᱱ ᱟᱵᱚᱨᱮᱱ ᱥᱚᱢᱟᱡᱽ ᱥᱩᱥᱟᱹᱨᱤᱭᱟᱹ ᱠᱚ ᱱᱚᱝᱠᱟ ᱠᱚ ᱞᱟᱹᱭᱮᱫ ᱛᱟᱵᱚᱱᱟ ᱡᱮ ᱪᱮᱫ ᱞᱮᱠᱟ ᱠᱟᱛᱮ ᱥᱚᱨᱠᱟᱨ ᱴᱷᱮᱱ ᱠᱷᱚᱱ ᱟᱵᱚᱣᱟᱜ ᱦᱚᱠ ᱟᱹᱭᱫᱟᱹᱨ ᱵᱚᱱ ᱦᱟᱛᱟᱣᱟ ᱥᱮ ᱪᱮᱫ ᱞᱮᱠᱟ ᱠᱟᱛᱮ ᱟᱵᱚ ᱵᱚᱱ ᱵᱟᱧᱪᱟᱜᱼᱟ ᱥᱮ ᱪᱮᱫ ᱞᱮᱠᱟ ᱮᱴᱟᱜ ᱡᱟᱹᱛᱤ ᱟᱵᱚ ᱪᱮᱛᱟᱱ ᱨᱮᱠᱚ ᱦᱟᱢᱞᱟᱭᱮᱫᱼᱟ, ᱟᱵᱚ ᱠᱚ ᱥᱳᱥᱟᱱᱮᱫ ᱵᱚᱱᱟ, ᱟᱵᱚ ᱠᱚ ᱫᱟᱞᱮᱫ ᱵᱚᱱᱟ, ᱛᱚ ᱚᱱᱟ ᱠᱷᱚᱱ ᱦᱚᱸ ᱪᱮᱫ ᱞᱮᱠᱟ ᱠᱟᱛᱮ ᱵᱚᱱ ᱵᱟᱧᱪᱟᱜᱼᱟ, ᱡᱩᱢᱤᱫᱚᱜ ᱦᱩᱭᱩᱜ ᱛᱟᱵᱚᱱᱟ᱾ ᱟᱨ ᱚᱱᱟ ᱥᱟᱶᱛᱮ ᱟᱵᱚ ᱚᱞᱚᱜ ᱯᱟᱲᱦᱟᱜ ᱦᱩᱭᱩᱜ ᱛᱟᱵᱚᱱᱟ, ᱟᱨ ᱚᱱᱟ ᱥᱟᱶᱛᱮ ᱟᱵᱚ ᱵᱷᱳᱴ ᱵᱟᱝ ᱟᱹᱠᱷᱨᱤᱧ ᱦᱩᱭᱩᱜ ᱛᱟᱵᱚᱱᱟ᱾ ᱟᱹᱰᱤᱜᱟᱱ ᱠᱟᱛᱷᱟ ᱠᱚ ᱞᱟᱹᱭᱮᱫᱼᱟ, ᱡᱟᱦᱟᱸ ᱫᱚ ᱡᱟᱹᱨᱩᱲ ᱜᱮᱭᱟ᱾ ᱢᱮᱱᱠᱷᱟᱱ ᱠᱟᱛᱷᱟ ᱫᱚ ᱢᱤᱫᱴᱮᱱ ᱦᱩᱭᱩᱜ ᱠᱟᱱᱟ ᱡᱮ ᱡᱟᱦᱟᱸ ᱛᱤᱱᱟᱹᱜ ᱜᱮ ᱟᱵᱚᱨᱮᱱ ᱥᱚᱢᱟᱡᱽ ᱥᱩᱥᱟᱹᱨᱤᱭᱟᱹ ᱢᱮᱱᱟᱜ ᱠᱚᱣᱟ, ᱡᱟᱹᱥᱛᱤ ᱠᱟᱭᱛᱮ ᱱᱚᱝᱠᱟᱧ ᱧᱮᱞ ᱟᱠᱟᱫ ᱠᱚᱣᱟ ᱡᱮ ᱱᱩᱭ ᱥᱚᱢᱟᱡᱽ ᱥᱩᱥᱟᱹᱨᱤᱭᱟᱹ ᱦᱟᱹᱱᱤᱭᱟᱜ ᱠᱟᱛᱷᱟ ᱵᱟᱭ ᱠᱩᱥᱤᱭᱟᱜᱼᱟ, ᱛᱚ ᱦᱟᱹᱱᱤ ᱥᱚᱢᱟᱡᱽ ᱥᱩᱥᱟᱹᱨᱤᱭᱟᱹ ᱱᱩᱭᱟᱜ ᱠᱟᱛᱷᱟ ᱵᱟᱭ ᱠᱩᱥᱤᱭᱟᱜᱼᱟ᱾ ᱡᱮᱢᱚᱱ ᱱᱩᱠᱤᱱ ᱜᱮ ᱡᱩᱫᱤ ᱵᱚᱱ ᱧᱮᱞ ᱞᱮᱠᱤᱱ ᱠᱷᱟᱱ, ᱥᱟᱞᱠᱷᱟᱱ ᱢᱩᱨᱢᱩ ᱥᱩᱨᱤ ᱥᱤᱝ ᱵᱮᱥᱨᱟ ᱵᱟᱭ ᱠᱩᱥᱤᱭᱟᱭᱟ, ᱟᱨ ᱥᱩᱨᱤ ᱥᱤᱝ ᱵᱮᱥᱨᱟ ᱥᱟᱞᱠᱷᱟᱱ ᱢᱩᱨᱢᱩ ᱵᱟᱭ ᱠᱩᱥᱤᱭᱟᱭᱟ᱾ ᱢᱮᱱᱠᱷᱟᱱ ᱱᱚᱣᱟ ᱫᱚ ᱪᱮᱫᱟᱜ ᱦᱳ? ᱵᱟᱱᱟᱨ ᱜᱮ ᱛᱚ ᱥᱚᱢᱟᱡᱽ ᱨᱮᱱᱟᱜ ᱵᱮᱱ ᱠᱟᱛᱷᱟᱭᱮᱫᱟ, ᱵᱟᱱᱟᱨ ᱜᱮ ᱟᱵᱚᱣᱟᱜ ᱯᱟᱹᱨᱥᱤ ᱵᱟᱧᱪᱟᱣ ᱨᱮᱱᱟᱜ ᱵᱮᱱ ᱠᱩᱨᱩᱢᱩᱴᱩᱭᱮᱫᱟ, ᱵᱟᱱᱟᱨ ᱜᱮᱵᱮᱱ ᱢᱮᱱᱮᱫᱼᱟ ᱡᱮ ᱟᱵᱚ ᱥᱟᱱᱛᱟᱞᱤ ᱯᱟᱹᱨᱥᱤ ᱱᱚᱣᱟ ᱡᱷᱟᱲᱠᱷᱚᱸᱰ ᱫᱤᱥᱚᱢ ᱨᱮᱱᱟᱜ ᱨᱟᱡᱽ ᱯᱟᱹᱨᱥᱤ ᱵᱮᱱᱟᱜ ᱞᱟᱹᱠᱛᱤ ᱠᱟᱱᱟ, ᱟᱨ ᱱᱚᱰᱮ ᱟᱵᱚ ᱥᱟᱱᱛᱟᱞᱤ ᱛᱮᱵᱚᱱ ᱨᱚᱲ ᱢᱟ᱾ ᱢᱮᱱᱠᱷᱟᱱ ᱟᱢ ᱥᱩᱨᱤ ᱥᱤᱝ ᱵᱮᱥᱨᱟ ᱥᱟᱞᱠᱷᱟᱱ ᱢᱩᱨᱢᱩ ᱪᱮᱫᱟᱜ ᱵᱟᱢ ᱠᱩᱥᱤᱭᱟᱭᱟ? ᱪᱮᱫ ᱠᱷᱟᱹᱛᱤᱨ ᱛᱮ ᱵᱟᱢ ᱠᱩᱥᱤᱭᱟᱭᱟ? ᱥᱮ ᱥᱟᱞᱠᱷᱟᱱ ᱢᱩᱨᱢᱩ ᱟᱢ ᱦᱚᱸ ᱥᱩᱨᱤ ᱥᱤᱝ ᱵᱮᱥᱨᱟ ᱪᱮᱫᱟᱜ ᱵᱟᱢ ᱠᱩᱥᱤᱭᱟᱭᱟ? ᱡᱩᱫᱤ ᱟᱢ ᱥᱩᱨᱤ ᱥᱤᱝ ᱵᱮᱥᱨᱟ ᱵᱟᱢ ᱠᱩᱥᱤᱭᱟᱭ ᱠᱟᱱᱟ, ᱛᱟᱦᱚᱞᱮ ᱟᱢᱟᱜ ᱫᱚ ᱮᱢ ᱮᱴᱟᱜᱟᱜ ᱜᱮ ᱢᱮᱱᱟᱜᱼᱟ, ᱟᱢᱟᱜ ᱞᱚᱪᱪᱷᱚ ᱮᱴᱟᱜᱟᱜ ᱜᱮ ᱢᱮᱱᱟᱜᱼᱟ᱾ ᱱᱚᱰᱮᱢ ᱨᱚᱲᱮᱫᱼᱟ, ᱢᱮᱱᱠᱷᱟᱱ ᱟᱢᱟᱜ ᱮᱢ ᱫᱚ ᱮᱴᱟᱜᱟᱜ ᱜᱮ ᱢᱮᱱᱟᱜᱼᱟ᱾ ᱪᱮᱫ ᱪᱚᱢ ᱦᱩᱫᱤᱥ ᱟᱠᱟᱫᱼᱟ ᱦᱟᱸᱜ? ᱭᱟ ᱛᱚ ᱟᱢ ᱨᱟᱡᱽᱱᱤᱛᱤᱢ ᱦᱩᱫᱤᱥ ᱟᱠᱟᱫᱼᱟ, ᱚᱠᱟ ᱨᱮᱪᱚ ᱡᱤᱛᱟᱹᱜ ᱮᱢ ᱦᱩᱫᱤᱥ ᱟᱠᱟᱫᱼᱟ, ᱡᱮ ᱩᱱᱤᱭᱟᱜ ᱮᱢ ᱨᱚᱲ ᱞᱮᱠᱷᱟᱡ ᱩᱱᱤ ᱵᱟᱠᱚ ᱥᱟᱯᱳᱨᱴᱮᱭᱟ, ᱟᱢ ᱜᱮᱠᱚ ᱥᱟᱯᱳᱨᱴ ᱟᱢᱟ᱾ ᱟᱨ ᱡᱩᱫᱤ ᱟᱵᱮᱱᱟᱜ ᱵᱟᱱᱟᱨ ᱜᱮ ᱢᱤᱫᱴᱮᱱ ᱜᱮ ᱛᱷᱤᱢ ᱢᱮᱱᱟᱜᱼᱟ, ᱢᱤᱫᱴᱮᱱ ᱜᱮ ᱡᱩᱫᱤ ᱠᱟᱛᱷᱟ ᱢᱮᱱᱟᱜ ᱛᱟᱵᱮᱱᱟ ᱡᱮ ᱥᱚᱢᱟᱡᱽ ᱨᱮᱱ ᱦᱚᱲ ᱦᱟᱺᱰᱤ ᱯᱟᱹᱨᱣᱟᱹ ᱧᱩ ᱠᱚ ᱵᱟᱹᱜᱤᱭ ᱢᱟ, ᱛᱚᱵᱮ ᱥᱩᱨᱤ ᱥᱤᱝ ᱵᱮᱥᱨᱟ ᱦᱚᱸ ᱚᱱᱟᱜᱮ ᱨᱚᱲ ᱮᱫᱟ, ᱟᱢ ᱦᱚᱸ ᱤᱱᱟᱹ ᱜᱮᱢ ᱨᱚᱲ ᱮᱫᱟ, ᱛᱚᱵᱮ ᱥᱩᱨᱤ ᱥᱤᱝ ᱵᱮᱥᱨᱟ ᱪᱮᱫᱟᱜ ᱮᱢ ᱵᱤᱨᱳᱫᱷ ᱠᱟᱱᱟ? ᱚᱱᱠᱟᱜᱮ ᱥᱚᱧᱡᱚᱭ ᱯᱟᱦᱟᱱ ᱥᱟᱞᱠᱷᱟᱱ ᱢᱩᱨᱢᱩ ᱵᱟᱭ ᱠᱩᱥᱤᱭᱟᱭᱟ᱾ ᱟᱨᱦᱚᱸ ᱛᱤᱱᱟᱹᱜ ᱱᱮᱛᱟ ᱢᱮᱱᱟᱜ ᱠᱚ ᱛᱟᱵᱚᱱᱟ, ᱢᱮᱱᱟᱠᱚ ᱤᱧ ᱫᱚᱧ ᱥᱚᱢᱟᱡᱽ ᱥᱩᱥᱟᱹᱨᱤᱭᱟᱹ ᱠᱟᱱᱟ, ᱤᱧ ᱫᱚ ᱥᱚᱢᱟᱡᱽ ᱞᱟᱹᱜᱤᱫ ᱤᱧ ᱠᱟᱹᱢᱤᱭᱟ, ᱥᱮ ᱥᱚᱢᱟᱡᱽ ᱥᱩᱥᱟᱹᱨᱤᱭᱟᱹ ᱦᱚᱸᱠᱚ ᱢᱮᱱᱟ ᱤᱧ ᱫᱚ ᱥᱚᱢᱟᱡᱽ ᱞᱟᱹᱜᱤᱫ ᱤᱧ ᱠᱟᱹᱢᱤᱭᱟ᱾ ᱛᱚ ᱥᱟᱱᱟᱢ ᱜᱮ ᱢᱤᱫᱴᱮᱱ ᱜᱮᱠᱚ ᱠᱟᱛᱷᱟᱭᱟ, ᱧᱮᱞ ᱠᱚᱣᱟᱧ ᱢᱤᱫᱴᱮᱱ ᱜᱮᱠᱚ ᱠᱟᱛᱷᱟᱭᱟ᱾ ᱥᱟᱱᱟᱢ ᱜᱮ ᱡᱩᱫᱤ ᱮᱠᱞᱟ ᱨᱮ ᱡᱩᱫᱤᱢ ᱟᱸᱡᱚᱢ ᱛᱟᱭᱟ, ᱢᱮᱱᱟᱢ ᱵᱟᱝ, ᱱᱩᱭ ᱜᱮ ᱥᱚᱢᱟᱡᱽ ᱞᱟᱹᱜᱤᱫ ᱮ ᱠᱟᱹᱢᱤᱭᱮᱫᱼᱟ᱾ ᱢᱮᱱᱠᱷᱟᱱ ᱚᱸᱰᱮ ᱜᱮ ᱢᱩᱪᱟᱹᱫ ᱢᱩᱪᱟᱹᱫ ᱨᱮᱫᱚ ᱪᱮᱫ ᱮ ᱢᱮᱱᱟ? ᱱᱩᱭ ᱫᱚᱭ ᱱᱷᱟᱝᱠᱟᱱ ᱜᱮᱭᱟ, ᱱᱩᱭ ᱫᱚ ᱵᱟᱹᱲᱤᱡ ᱜᱮᱭᱟ, ᱩᱱᱤ ᱫᱚ ᱵᱤᱨᱳᱫᱷᱮ ᱯᱮ, ᱩᱱᱤ ᱫᱚ ᱨᱟᱯᱟᱜᱮ ᱯᱮ, ᱦᱟᱱᱠᱟᱭ ᱯᱮ, ᱱᱷᱟᱝᱠᱟᱭ ᱯᱮ᱾ ᱪᱮᱫᱟᱜ ᱵᱷᱟᱭ? ᱩᱱᱤ ᱦᱚᱸᱛᱚ ᱥᱚᱢᱟᱡᱽ ᱞᱟᱹᱜᱤᱫ ᱮ ᱠᱟᱛᱷᱟᱭᱮᱫᱟ, ᱟᱢ ᱦᱚᱸ ᱥᱚᱢᱟᱡᱽ ᱞᱟᱹᱜᱤᱫ ᱮᱢ ᱠᱟᱛᱷᱟᱭᱮᱫᱟ, ᱤᱱᱟᱹ ᱜᱮᱵᱮᱱ ᱠᱟᱛᱷᱟᱭᱮᱫᱟ᱾ ᱦᱮᱸ, ᱦᱩᱭ ᱫᱟᱲᱮᱭᱟᱜᱼᱟ, ᱯᱟᱞᱮ ᱦᱚᱨᱟ ᱮᱴᱟᱜᱟᱜ ᱦᱩᱭ ᱫᱟᱲᱮᱭᱟᱜᱼᱟ᱾ ᱦᱟᱹᱱᱤ ᱮᱴᱟᱜ ᱥᱮᱫ ᱛᱮ ᱪᱟᱞᱟᱜ ᱮ ᱢᱮᱱᱫᱟ, ᱟᱢ ᱮᱴᱟᱜ ᱥᱮᱫ ᱛᱮ ᱪᱟᱞᱟᱜ ᱮᱢ ᱢᱮᱱᱫᱟ, ᱢᱮᱱᱠᱷᱟᱱ ᱮᱸᱰᱮ ᱜᱮ ᱪᱟᱞᱟᱜ ᱫᱚᱢ ᱢᱮᱱᱫᱟ᱾ ᱤᱧ ᱢᱮᱱᱮᱫᱼᱟ ᱡᱟᱢᱛᱟᱲᱟ ᱥᱮ, ᱢᱟᱱ ᱞᱮ ᱠᱤ ᱡᱟᱢᱥᱮᱫᱽᱯᱩᱨ, ᱱᱚᱰᱮ ᱡᱟᱢᱛᱟᱲᱟ ᱠᱷᱚᱱ ᱤᱧ ᱪᱟᱞᱟᱜᱼᱟ, ᱢᱮᱱᱠᱷᱟᱱ ᱡᱟᱦᱟᱸᱭ ᱫᱚᱭ ᱢᱮᱱᱮᱫᱼᱟ ᱦᱟᱱᱠᱟ ᱛᱮ ᱪᱟᱞᱟᱜ ᱟᱵᱚᱱ, ᱡᱟᱦᱟᱸᱭ ᱫᱚᱭ ᱢᱮᱱᱟ ᱱᱟᱝᱠᱟ ᱛᱮᱵᱚᱱ ᱪᱟᱞᱟᱜᱼᱟ, ᱡᱟᱦᱟᱸᱭ ᱫᱚᱭ ᱢᱮᱱᱟ ᱡᱟᱢᱛᱟᱲᱟ ᱨᱮ ᱫᱮᱡᱚᱜ ᱢᱮ, ᱡᱟᱦᱟᱸᱭ ᱫᱚᱭ ᱢᱮᱱᱟ ᱫᱷᱟᱱᱵᱟᱫᱽ ᱨᱮ ᱫᱮᱡᱚᱜ ᱢᱮ, ᱢᱮᱱᱠᱷᱟᱱ ᱚᱸᱰᱮ ᱜᱮᱛᱚ ᱪᱟᱞᱟᱜ ᱮᱢ ᱢᱮᱱᱫᱟ᱾ ᱦᱮᱸ, ᱥᱩᱡᱷᱟᱣ ᱮᱢ ᱮᱢ ᱫᱟᱲᱮᱭᱟᱜᱼᱟ, ᱮ ᱵᱚᱭᱦᱟ, ᱡᱟᱢᱛᱟᱲᱟ ᱠᱷᱚᱱ ᱡᱩᱫᱤᱢ ᱫᱮᱡᱚᱜᱼᱟ ᱛᱚᱵᱮᱢ ᱞᱮᱴᱚᱜᱼᱟ, ᱫᱷᱟᱱᱵᱟᱫᱽ ᱠᱷᱚᱱ ᱫᱮᱡᱚᱜ ᱢᱮ, ᱱᱚᱣᱟᱢ ᱢᱮᱱ ᱫᱟᱲᱮᱭᱟᱜᱼᱟ᱾ ᱥᱮ ᱟᱥᱟᱱᱥᱳᱞ ᱠᱷᱚᱱ ᱫᱮᱡᱚᱜ ᱢᱮ, ᱦᱟᱱᱟ ᱚᱱᱠᱟᱢ ᱢᱮᱱ ᱫᱟᱲᱮᱭᱟᱜᱼᱟ᱾ ᱢᱮᱱᱠᱷᱟᱱ ᱪᱮᱫ ᱠᱚ ᱢᱮᱱᱟ? ᱡᱮ ᱟᱢ ᱫᱚ ᱫᱷᱟᱱᱵᱟᱫᱽ ᱠᱷᱚᱱ ᱫᱚ ᱫᱮᱡ ᱜᱮ ᱟᱞᱚᱢ ᱫᱮᱡᱚᱜᱼᱟ, ᱡᱟᱢᱛᱟᱲᱟ ᱠᱷᱚᱱ ᱫᱚ ᱟᱢ ᱫᱚ ᱫᱮᱡ ᱜᱮ ᱟᱞᱚᱢ ᱫᱮᱡᱚᱜᱼᱟ, ᱯᱳᱸᱣᱪᱷᱟᱣ ᱜᱮ ᱵᱟᱢ ᱯᱳᱸᱣᱪᱷᱟᱜᱼᱟ ᱟᱢ ᱫᱚ ᱚᱸᱰᱮ ᱫᱚ᱾ ᱡᱟᱢᱥᱮᱫᱽᱯᱩᱨ ᱨᱮ ᱪᱮᱫᱟᱜ ᱵᱟᱢ ᱯᱳᱸᱣᱪᱷᱟᱜᱼᱟ ᱵᱷᱟᱭ? ᱚᱸᱰᱮ ᱠᱷᱚᱱ ᱦᱚᱸᱢ ᱯᱳᱸᱣᱪᱷᱟᱣ ᱫᱟᱲᱮᱭᱟᱜᱼᱟ᱾ ᱟᱢ ᱩᱱᱤᱭᱟᱜ ᱵᱩᱨᱟᱭ ᱠᱟᱹᱡ ᱞᱟᱹᱭ ᱢᱮ, ᱛᱚ ᱢᱮᱱᱟ ᱮᱠᱫᱚᱢ ᱩᱱᱤ ᱫᱚ ᱵᱟᱹᱲᱤᱡ ᱜᱮᱭᱟ᱾ ᱩᱱᱤ ᱢᱮᱛᱟᱢ ᱠᱟᱱᱟ ᱥᱮ ᱡᱟᱢᱛᱟᱲᱟ ᱠᱷᱚᱱ ᱫᱮᱡᱚᱜ ᱢᱮ, ᱮᱠᱫᱚᱢ ᱵᱟᱹᱲᱤᱡ ᱜᱮᱭᱟ ᱩᱱᱤ ᱫᱚ, ᱟᱞᱚᱢ ᱢᱟᱱᱟᱣ ᱛᱟᱭᱟ ᱪᱮᱫ ᱜᱮ, ᱩᱱᱤ ᱫᱚ ᱵᱚᱠᱟ ᱜᱮᱭᱟᱭ, ᱵᱚᱠᱟ ᱜᱮᱭᱟ, ᱪᱮᱫ ᱜᱮ ᱵᱟᱭ ᱵᱟᱲᱟᱭᱟ ᱩᱱᱤ ᱫᱚ᱾ ᱱᱚᱜᱼᱚ ᱱᱚᱝᱠᱟ ᱟᱯᱮ ᱥᱚᱢᱟᱡᱽ ᱥᱩᱥᱟᱹᱨᱤᱭᱟᱹ ᱱᱚᱝᱠᱟ ᱯᱮ ᱠᱟᱹᱢᱤᱭᱮᱫ ᱛᱟᱵᱚᱱᱟ᱾ ᱡᱩᱫᱤ ᱱᱚᱝᱠᱟ ᱯᱮ ᱠᱟᱹᱢᱤᱭᱟ, ᱛᱚ ᱟᱵᱚ ᱫᱚ ᱛᱤᱥ ᱜᱮ ᱵᱟᱵᱚᱱ ᱡᱩᱢᱤᱫᱚᱜᱼᱟ, ᱛᱤᱥ ᱜᱮ ᱵᱟᱵᱚᱱ ᱢᱤᱫᱚᱜᱼᱟ, ᱟᱨ ᱛᱤᱥ ᱜᱮ ᱥᱚᱢᱟᱡᱽ ᱫᱚ ᱵᱟᱝ ᱥᱩᱫᱷᱟᱹᱨᱚᱜ ᱛᱟᱵᱚᱱᱟ᱾ ᱚᱱᱟᱛᱮ ᱟᱯᱮ, ᱤᱧ ᱢᱮᱛᱟ ᱯᱮ ᱠᱟᱱᱟ, ᱤᱧ ᱵᱷᱟᱞᱮ ᱟᱯᱮ ᱠᱷᱚᱱ ᱟᱹᱰᱤ ᱠᱟᱹᱴᱤᱡ ᱜᱤᱭᱟᱹᱧ, ᱤᱧ ᱟᱯᱮ ᱥᱟᱢᱟᱝ ᱨᱮᱫᱚ ᱤᱧ ᱫᱚ ᱢᱤᱫᱴᱮᱱ ᱥᱤᱯᱟᱦᱤ ᱠᱟᱹᱱᱟᱹᱧ, ᱠᱟᱹᱴᱤᱡ ᱢᱟᱨᱟᱝ ᱦᱚᱲ ᱠᱟᱹᱱᱟᱹᱧ, ᱪᱮᱫ ᱦᱚᱸ ᱵᱟᱹᱱᱩᱜ ᱛᱤᱧᱟᱹ ᱟᱯᱮ ᱥᱟᱢᱟᱝ ᱨᱮᱫᱚ᱾ ᱵᱟᱝ ᱫᱚ ᱵᱤᱪᱟᱹᱨ ᱢᱮᱱᱟᱜ ᱛᱤᱧᱟᱹ, ᱵᱟᱝ ᱫᱚ ᱡᱟᱦᱟᱱᱟᱜ ᱢᱮᱱᱟᱜ ᱛᱤᱧᱟᱹ, ᱢᱮᱱᱠᱷᱟᱱ ᱤᱧ ᱱᱚᱣᱟ ᱡᱤᱱᱤᱥ ᱤᱧ ᱧᱮᱞ ᱴᱷᱤᱠ ᱠᱟᱫᱟ ᱡᱮ ᱟᱯᱮ ᱯᱩᱨᱟᱹᱯᱩᱨᱤ ᱯᱮ ᱵᱤᱨᱳᱫᱷᱤᱭᱟ᱾ ᱤᱧ ᱢᱮᱱᱫᱟ ᱥᱚᱧᱡᱚᱭ ᱯᱟᱦᱟᱱ ᱵᱟᱭ ᱴᱷᱤᱠᱟ, ᱴᱷᱤᱠ ᱜᱮᱭᱟ ᱵᱟᱭ ᱴᱷᱤᱠᱟ, ᱢᱮᱱᱠᱷᱟᱱ ᱥᱟᱱᱟᱢ ᱠᱟᱛᱷᱟ ᱨᱮᱫᱚ ᱩᱱᱤ ᱫᱚ ᱩᱱᱟᱹᱜ ᱵᱟᱹᱲᱤᱡ ᱫᱚ ᱵᱟᱹᱱᱩᱭᱟ᱾ ᱩᱱᱤ ᱦᱚᱸ ᱟᱹᱰᱤ ᱜᱟᱱ ᱠᱟᱛᱷᱟ ᱱᱚᱝᱠᱟ ᱢᱮᱱᱟᱜ ᱛᱟᱭᱟ, 70% ᱠᱷᱚᱱ ᱵᱮᱥᱤ ᱠᱟᱛᱷᱟ ᱱᱚᱝᱠᱟ ᱢᱮᱱᱟᱜ ᱛᱟᱭᱟ ᱡᱮ ᱩᱱᱤᱭᱟᱜ ᱱᱟᱯᱟᱭ ᱜᱮᱛᱟᱭᱟ᱾ ᱛᱚ ᱟᱢ ᱫᱚ ᱪᱮᱫ ᱮᱢ ᱢᱮᱱᱟ? ᱥᱚᱧᱡᱚᱭ ᱯᱟᱦᱟᱱ ᱫᱚ ᱮᱠᱫᱚᱢ ᱵᱟᱹᱲᱤᱡ ᱜᱮᱭᱟ, ᱩᱱᱤ ᱫᱚ ᱵᱟᱹᱲᱤᱡ ᱜᱮᱭᱟ, ᱩᱱᱤ ᱫᱚ ᱛᱷᱟᱯᱟ ᱞᱟᱜᱟᱭ ᱯᱮ, ᱩᱱᱤ ᱫᱚ ᱨᱟᱯᱟᱜᱮ ᱯᱮ, ᱜᱚᱡᱮ ᱯᱮ, ᱱᱚᱜᱼᱚ ᱱᱚᱝᱠᱟ ᱟᱯᱮ ᱯᱮ ᱢᱮᱱ ᱛᱟᱦᱮᱱᱟ᱾ ᱡᱩᱫᱤ ᱟᱯᱮ ᱜᱮ ᱱᱚᱝᱠᱟ ᱯᱮ ᱢᱮᱱᱟ, ᱛᱚᱵᱮ ᱯᱷᱤᱨ ᱥᱚᱢᱟᱡᱽ ᱨᱮᱱ ᱦᱚᱲ ᱫᱚ ᱥᱩᱫᱷᱟᱹᱨᱚᱜ ᱟᱠᱚ ᱪᱤᱠᱟᱛᱮ? ᱥᱟᱞᱠᱷᱟᱱ ᱢᱩᱨᱢᱩᱭ ᱢᱮᱱᱟ ᱥᱩᱱᱤᱞ ᱦᱮᱢᱵᱨᱚᱢ ᱫᱚ, ᱩᱱᱤ ᱫᱚ ᱨᱟᱯᱟᱜᱮ ᱯᱮ, ᱩᱱᱤ ᱫᱚ ᱵᱚᱦᱤଷ୍ᱠᱟᱨ ᱠᱟᱭ ᱯᱮ ᱥᱚᱢᱟᱡᱽ ᱠᱷᱚᱡ᱾ ᱟᱨᱮ ᱥᱚᱢᱟᱡᱽ, ᱥᱩᱱᱤᱞ ᱦᱮᱢᱵᱨᱚᱢ ᱦᱚᱸ ᱠᱩᱪ ᱱᱟ ᱠᱩᱪ ᱩᱱᱤ ᱴᱷᱮᱱ ᱢᱮᱱᱟᱜᱼᱟ, ᱩᱱᱤ ᱴᱷᱮᱱ ᱡᱟᱱᱠᱟᱨᱤ ᱢᱮᱱᱟᱜ ᱜᱮᱭᱟ᱾ ᱛᱚ ᱟᱢ ᱫᱚ ᱯᱩᱨᱟᱹᱯᱩᱨᱤ ᱫᱚ ᱪᱟᱜ ᱮᱢ ᱢᱮᱱᱟ ᱡᱮ ᱩᱱᱤ ᱫᱚ ᱪᱟᱵᱟ ᱜᱚᱫ ᱠᱟᱭ ᱯᱮ? ᱟᱨᱮ ᱩᱱᱤᱭᱟᱜ ᱦᱚᱸ ᱠᱩᱪ ᱛᱚ ᱠᱩᱪ ᱢᱮᱱᱟᱜ ᱜᱮᱭᱟ ᱥᱮ᱾ ᱟᱢ ᱱᱤᱭᱟᱹ ᱢᱮᱱ ᱢᱮ, ᱦᱮᱸ, ᱥᱩᱱᱤᱞ ᱦᱮᱢᱵᱨᱚᱢᱟᱜ ᱠᱟᱛᱷᱟ ᱛᱮ ᱡᱩᱫᱤ ᱯᱮ ᱪᱟᱞᱟᱜᱼᱟ ᱛᱚ ᱟᱹᱰᱤ ᱫᱤᱱ ᱞᱟᱜᱟᱣ ᱵᱚᱱᱟ ᱵᱚᱭᱦᱟ, ᱚᱱᱟᱛᱮ ᱤᱧᱟᱹᱜ ᱠᱟᱛᱷᱟ ᱛᱮ ᱛᱟᱲᱟᱢ ᱯᱮ, ᱩᱥᱟᱹᱨᱟ ᱵᱚᱱ ᱥᱮᱴᱮᱨᱚᱜᱼᱟ᱾ ᱥᱮ ᱟᱨᱦᱚᱸ ᱥᱩᱱᱤᱞ ᱦᱮᱢᱵᱨᱚᱢ ᱦᱚᱸᱭ ᱢᱮᱱᱟ, ᱥᱟᱞᱠᱷᱟᱱ ᱢᱩᱨᱢᱩ ᱫᱚ ᱮᱠᱫᱚᱢ ᱵᱮᱨᱵᱟᱫ ᱜᱮᱭᱟ, ᱩᱱᱤ ᱫᱚ ᱪᱟᱵᱟ ᱜᱮᱭᱟᱭ, ᱩᱱᱤ ᱫᱚ ᱥᱮᱸᱜᱮᱞ ᱠᱟᱱᱟᱭ, ᱡᱩᱞ ᱠᱟᱛᱮ ᱠᱷᱟᱛᱚᱢ ᱜᱚᱫ ᱠᱟᱵᱚᱱᱟ, ᱱᱚᱝᱠᱟᱭ ᱢᱮᱱᱟ᱾ ᱠᱟᱹᱴᱷᱤᱱᱮ ᱡᱩᱞ ᱠᱟᱛᱮ ᱠᱷᱟᱛᱚᱢ ᱜᱚᱫ ᱠᱟᱵᱚᱱᱟ᱾ ᱦᱮᱸ, ᱦᱩᱭ ᱫᱟᱲᱮᱭᱟᱜᱼᱟ, ᱢᱟᱱᱟᱣ ᱮᱱ ᱡᱮ ᱥᱟᱞᱠᱷᱟᱱ ᱢᱩᱨᱢᱩᱣᱟᱜ ᱠᱩᱪ ᱱᱟ ᱠᱩᱪ ᱜᱟᱹᱞᱛᱤ ᱢᱮᱱᱟᱜᱼᱟ, ᱢᱮᱱᱠᱷᱟᱱ ᱚᱱᱟ ᱜᱮ ᱞᱟᱹᱭ ᱢᱮ, ᱱᱩᱭᱟᱜ ᱫᱚ ᱱᱚᱣᱟ ᱜᱟᱹᱞᱛᱤ ᱢᱮᱱᱟᱜ ᱛᱟᱭᱟ, ᱢᱮᱱᱠᱷᱟᱱ ᱢᱮᱱᱟᱢ ᱟᱢ ᱫᱚ ᱮᱠᱫᱚᱢ ᱪᱟᱵᱟ ᱜᱮᱭᱟ, ᱩᱱᱤ ᱫᱚ ᱠᱷᱟᱛᱚᱢ ᱜᱮᱭᱟᱭ᱾ ᱟᱫᱚ ᱯᱟᱞᱮ ᱛᱤᱱᱟᱹᱜ ᱜᱟᱱ ᱥᱚᱢᱟᱡᱽ ᱥᱩᱥᱟᱹᱨᱤᱭᱟᱜ ᱠᱟᱛᱷᱟᱧ ᱞᱟᱹᱭ ᱠᱮᱫ ᱛᱟᱵᱚᱱᱟ, ᱯᱟᱞᱮ ᱦᱟᱸᱜ ᱟᱯᱮ ᱯᱮ ᱤᱧ ᱯᱮ ᱨᱟᱹᱜᱤᱭᱤᱧᱟᱹ ᱡᱮ ᱟᱹᱰᱤ ᱢᱟᱨᱟᱝ ᱟᱢ ᱫᱚ ᱦᱚᱲᱮᱢ ᱦᱩᱭᱱᱟ ᱡᱮ ᱟᱞᱮᱢ ᱢᱮᱛᱟᱣᱟᱞᱮ ᱠᱟᱱᱟ ᱱᱚᱝᱠᱟ, ᱢᱮᱱᱠᱷᱟᱱ ᱤᱧ ᱧᱮᱞᱮᱫᱼᱟ ᱱᱚᱣᱟ᱾ ᱟᱨ ᱡᱩᱫᱤ ᱡᱟᱦᱟᱸᱭ ᱠᱚ ᱱᱚᱣᱟ ᱯᱮ ᱠᱷᱚᱡᱚᱜ ᱠᱟᱱᱟ ᱡᱮ ᱱᱩᱭ ᱪᱮᱫ ᱠᱚᱭ ᱢᱮᱱᱫᱟ, ᱵᱟᱹᱲᱤᱡᱟᱜ ᱮ ᱢᱮᱱᱫᱟ, ᱛᱚ ᱤᱧ ᱦᱚᱦᱚᱣᱟᱹᱧ ᱯᱮ, ᱤᱧ ᱦᱚᱦᱚᱣᱟᱹᱧ ᱯᱮ ᱟᱨ ᱢᱤᱛᱟᱹᱧ ᱯᱮ, ᱵᱚᱭᱦᱟ ᱱᱚᱝᱠᱟ ᱫᱚ ᱪᱮᱫ ᱮᱢ ᱢᱮᱱᱫᱟ? ᱢᱮᱱᱠᱷᱟᱱ ᱤᱧ ᱫᱚᱧ ᱢᱮᱱ ᱜᱮᱭᱟ, ᱪᱮᱫ ᱠᱷᱟᱹᱛᱤᱨ ᱛᱮ ᱱᱚᱝᱠᱟ ᱦᱩᱭᱩᱜ ᱠᱟᱱᱟ? ᱯᱩᱨᱟᱹᱯᱩᱨᱤ ᱵᱚᱱ ᱵᱤᱨᱳᱫᱷᱚᱜ ᱠᱟᱱᱟ, ᱦᱟᱹᱱᱤ ᱵᱚᱱ ᱵᱤᱨᱳᱫᱷᱤᱭᱟ, ᱱᱟᱹᱭ ᱵᱚᱱ ᱵᱤᱨᱳᱫᱷᱤᱭᱟ᱾ ᱤᱥᱠᱟ ᱢᱚᱛᱞᱚᱵ ᱱᱚᱰᱮ ᱤᱧ ᱦᱩᱫᱤᱥ ᱧᱟᱢ ᱮᱫᱟ ᱥᱮ ᱡᱟᱱᱛᱟ ᱦᱚᱸᱠᱚ ᱦᱩᱫᱤᱥ ᱧᱟᱢ ᱮᱫᱟ᱾ ᱤᱧ ᱟᱹᱛᱩ ᱟᱹᱛᱩ ᱨᱮᱧ ᱠᱩᱞᱤᱭᱮᱫ ᱠᱚᱣᱟ, ᱴᱚᱞᱟ ᱴᱚᱞᱟ ᱨᱮᱧ ᱠᱩᱞᱤᱭᱮᱫ ᱠᱚᱣᱟ, ᱠᱚᱲᱟ ᱠᱚᱧ ᱠᱩᱞᱤᱭᱮᱫ ᱠᱚᱣᱟ, ᱦᱟᱲᱟᱢ ᱦᱚᱲᱤᱧ ᱠᱩᱞᱤᱭᱮᱫ ᱠᱚᱣᱟ, ᱩᱱᱠᱩ ᱠᱚ ᱢᱮᱱᱫᱟ ᱚᱠᱚᱭᱟᱜ ᱠᱟᱛᱷᱟ ᱞᱮ ᱢᱟᱱᱟᱣᱟ? ᱦᱟᱹᱱᱤ ᱢᱮᱱᱫᱟ ᱱᱟᱹᱭ ᱫᱚᱭ ᱵᱟᱹᱲᱤᱡ ᱜᱮᱭᱟ, ᱱᱟᱹᱭ ᱢᱮᱱᱫᱟ ᱦᱟᱹᱱᱤ ᱫᱚᱭ ᱵᱟᱹᱲᱤᱡ ᱜᱮᱭᱟ, ᱛᱚ ᱚᱠᱚᱭᱴᱟᱜ ᱮ ᱱᱟᱯᱟᱭᱟ? ᱱᱤᱭᱟᱹ ᱫᱚ ᱪᱮᱫᱟᱜ ᱵᱟᱯᱮ ᱢᱮᱱᱫᱟ ᱡᱮ ᱱᱟᱥᱮᱱᱟᱜ ᱩᱱᱤ ᱵᱟᱹᱲᱤᱡ ᱧᱚᱜ ᱜᱮᱭᱟ, ᱤᱧᱟᱹᱜ ᱠᱟᱛᱷᱟ ᱛᱮ ᱛᱟᱲᱟᱢ ᱯᱮ? ᱚᱱᱠᱟ ᱜᱮ ᱱᱩᱠᱩ ᱨᱟᱡᱽᱱᱤᱛᱤᱠ ᱯᱟᱨᱴᱤ ᱧᱮᱞ ᱠᱚᱣᱟ ᱯᱮ, ᱵᱟᱵᱩᱞᱟᱞ ᱢᱟᱨᱟᱱᱰᱤ ᱵᱮᱱ ᱢᱮᱱᱟ ᱥᱤᱵᱩ ᱥᱚᱨᱮᱱ ᱫᱚ ᱮᱠᱫᱚᱢᱮ ᱵᱟᱹᱲᱤᱡ ᱜᱮᱭᱟ, ᱟᱨ ᱩᱱᱤ ᱫᱚ ᱪᱟᱵᱟ ᱜᱮᱭᱟ, ᱩᱱᱤ ᱫᱚ ᱨᱟᱯᱟᱜᱮ ᱯᱮ, ᱩᱱᱤ ᱫᱚ ᱢᱟᱱᱮ ᱪᱮᱫ ᱜᱮ ᱠᱟᱛᱷᱟ ᱟᱞᱚᱯᱮ ᱢᱟᱱᱟᱣ ᱛᱟᱭᱟ, ᱩᱱᱤ ᱫᱚ ᱮᱠᱫᱚᱢᱮ ᱵᱟᱹᱲᱤᱡ ᱜᱮᱭᱟ, JMM ᱫᱚ ᱮᱠᱫᱚᱢ ᱵᱟᱹᱲᱤᱡ ᱩᱛᱟᱹᱨ ᱜᱮᱭᱟ᱾ ᱡᱩᱫᱤ ᱚᱱᱠᱟᱢ ᱢᱮᱱᱟ ᱛᱚ ᱠᱩᱪ ᱱᱟ ᱠᱩᱪ ᱩᱱᱤ ᱴᱷᱮᱱ ᱦᱚᱸᱛᱚ ᱯᱟᱣᱟᱨ ᱢᱮᱱᱟᱜᱼᱟ ᱵᱷᱟᱭ, ᱩᱱᱤ ᱴᱷᱮᱱ ᱦᱚᱸᱛᱚ ᱢᱮᱱᱟᱜ ᱜᱮᱭᱟ ᱥᱮ, ᱥᱤᱵᱩ ᱥᱚᱨᱮᱱ ᱦᱚᱸ ᱠᱩᱪ ᱛᱚ ᱠᱩᱪ ᱠᱟᱹᱢᱤ ᱞᱮᱫ ᱜᱮᱭᱟ ᱥᱮ, ᱛᱚ ᱟᱢ ᱪᱮᱫᱟᱜ ᱮᱢ ᱢᱮᱱᱟ ᱵᱟᱹᱲᱤᱡ ᱩᱛᱟᱹᱨ ᱜᱮᱭᱟ? ᱛᱚ ᱚᱱᱟᱛᱮ ᱦᱚᱲ ᱠᱚ ᱰᱟᱣᱩᱴᱚᱜ ᱠᱟᱱᱟ ᱱᱤᱛᱚᱜ ᱡᱮ ᱚᱠᱚᱭᱟᱜ ᱦᱚᱨ ᱛᱮᱠᱚ ᱛᱟᱲᱟᱢᱟ᱾ ᱫᱷᱚᱨᱚᱢ ᱜᱩᱨᱩ ᱦᱚᱸ ᱚᱱᱠᱟ ᱠᱚ ᱧᱮᱞᱚᱜ ᱠᱟᱱᱟ, ᱢᱤᱫᱴᱮᱱ ᱫᱷᱚᱨᱚᱢ ᱜᱩᱨᱩᱭ ᱢᱮᱱᱟ ᱱᱚᱝᱠᱟ ᱵᱤᱱᱛᱤ ᱯᱮ, ᱱᱟᱹᱭᱴᱟᱜ ᱫᱷᱚᱨᱚᱢ ᱜᱩᱨᱩ ᱢᱮᱱᱟ ᱱᱚᱝᱠᱟ ᱵᱤᱱᱛᱤ ᱯᱮ, ᱦᱟᱹᱱᱤ ᱫᱚ ᱵᱟᱹᱲᱤᱡ ᱜᱮᱭᱟ᱾ ᱛᱚ ᱚᱠᱚᱭᱟᱜ ᱠᱟᱛᱷᱟ ᱠᱚ ᱢᱟᱱᱟᱣ ᱛᱟᱯᱮᱭᱟ? ᱚᱠᱚᱭᱟᱜ ᱠᱟᱛᱷᱟ ᱠᱚ ᱢᱟᱱᱟᱣ ᱛᱟᱯᱮᱭᱟ? ᱱᱚᱝᱠᱟ ᱛᱮᱫᱚ ᱟᱵᱚᱣᱟᱜ ᱥᱚᱢᱟᱡᱽ ᱫᱚ ᱵᱟᱝ ᱥᱩᱫᱷᱟᱹᱨᱚᱜᱼᱟ ᱟᱨ ᱟᱵᱚ ᱫᱚᱵᱚᱱ ᱪᱟᱵᱟ ᱩᱛᱟᱹᱨᱚᱜᱼᱟ᱾ ᱛᱚ ᱚᱱᱟ ᱤᱭᱟᱹᱛᱮ ᱤᱧ ᱥᱟᱱᱟᱢ ᱠᱚᱴᱷᱮᱱ ᱤᱧ ᱟᱨᱫᱟᱥᱚᱜᱼᱟ ᱡᱮ ᱫᱟᱭᱟ ᱠᱟᱛᱮ ᱟᱯᱮ ᱟᱯᱮ ᱨᱮ ᱟᱞᱚᱯᱮ ᱛᱟᱯᱟᱢ ᱛᱟᱵᱚᱱᱟ᱾ ᱟᱨ ᱟᱯᱮ ᱟᱯᱮ ᱨᱮ ᱡᱩᱫᱤ ᱡᱟᱦᱟᱱᱟᱜ ᱢᱚᱛᱵᱷᱮᱫ ᱢᱮᱱᱟᱜ ᱨᱮᱦᱚᱸ ᱦᱚᱲ ᱴᱷᱮᱱ ᱫᱚ ᱟᱞᱚᱯᱮ ᱥᱚᱫᱚᱨᱟ ᱡᱮ ᱱᱩᱭ ᱫᱚ ᱦᱟᱱᱠᱟᱱ ᱜᱮᱭᱟ, ᱱᱩᱭ ᱫᱚ ᱱᱟᱝᱠᱟᱱ ᱜᱮᱭᱟ᱾ ᱚᱱᱠᱟ ᱛᱮᱫᱚ ᱦᱚᱲ ᱩᱱᱠᱩ ᱪᱮᱫ ᱠᱚ ᱵᱩᱡᱟ? ᱡᱮ ᱥᱚᱢᱟᱡᱽ ᱥᱩᱥᱟᱹᱨᱤᱭᱟᱹ ᱠᱚ ᱛᱟᱞᱟ ᱨᱮᱜᱮ ᱡᱚᱠᱷᱚᱱ ᱱᱩᱱᱟᱹᱜ ᱨᱮᱯᱮᱡ ᱨᱟᱯᱟᱪᱟᱜ ᱢᱮᱱᱟᱜᱼᱟ, ᱡᱚᱠᱷᱚᱱ ᱱᱩᱱᱟᱹᱜ ᱡᱷᱚᱜᱽᱲᱟ ᱢᱮᱱᱟᱜᱼᱟ, ᱛᱚ ᱥᱚᱢᱟᱡᱽ ᱫᱚ ᱪᱤᱠᱟ ᱠᱟᱛᱮ ᱥᱩᱫᱷᱟᱹᱨᱚᱜᱼᱟ? ᱚᱱᱟᱛᱮ ᱟᱯᱮ ᱢᱤᱫ ᱵᱟᱨ ᱠᱟᱛᱷᱟ ᱛᱮ ᱵᱟᱛᱟᱣ ᱛᱮ ᱛᱟᱵᱚᱱ ᱯᱮ, ᱦᱟᱹᱱᱤᱭᱟᱜ ᱦᱚᱸ ᱵᱟᱛᱟᱣ ᱯᱮ, ᱱᱟᱹᱭᱟᱜ ᱦᱚᱸ ᱵᱟᱛᱟᱣ ᱯᱮ, ᱥᱟᱦᱟᱣ ᱠᱟᱛᱮ ᱛᱟᱦᱮᱱ ᱛᱟᱵᱚᱱ ᱯᱮ᱾ ᱡᱚᱠᱷᱚᱱ ᱫᱷᱟᱹᱵᱤᱡ ᱥᱟᱦᱟᱣ ᱠᱟᱛᱮ ᱵᱟᱯᱮ ᱛᱟᱦᱮᱱᱟ ᱥᱮ, ᱛᱚᱠᱷᱚᱱ ᱫᱷᱟᱹᱵᱤᱡ ᱫᱚ ᱟᱵᱚ ᱫᱚ ᱵᱟᱵᱚᱱ ᱢᱤᱫᱚᱜᱼᱟ᱾ ᱟᱢ ᱩᱱᱤᱭᱟᱜ ᱢᱤᱫᱴᱮᱱ ᱠᱟᱛᱷᱟᱢ ᱨᱟᱹᱜᱤᱭᱮᱫᱟ, ᱩᱱᱤ ᱛᱮᱜᱮᱢ ᱟᱣᱩᱴ ᱠᱮᱫᱮᱭᱟ, ᱚᱸᱰᱮ ᱠᱷᱚᱱ ᱚᱪᱚᱜ ᱜᱚᱫ ᱠᱟᱫᱮᱭᱟ᱾ ᱛᱚ ᱚᱱᱠᱟ ᱠᱟᱛᱮ ᱫᱚ ᱟᱯᱮ ᱜᱮ ᱡᱚᱠᱷᱚᱱ ᱵᱟᱯᱮ ᱥᱟᱦᱟᱣ ᱫᱟᱲᱮᱭᱟᱜ ᱠᱟᱱᱟ, ᱛᱚ ᱟᱞᱮ ᱪᱤᱠᱟ ᱠᱟᱛᱮ ᱞᱮ ᱥᱟᱦᱟᱣ ᱫᱟᱲᱮᱭᱟᱜᱼᱟ? ᱡᱚᱱᱛᱟ ᱦᱚᱸ ᱛᱚ ᱦᱟᱹᱱᱤ ᱠᱩᱥᱤᱭᱟᱭ ᱠᱟᱱᱟ, ᱱᱟᱹᱭ ᱠᱩᱥᱤᱭᱟᱭ ᱠᱟᱱᱟ, ᱚᱱᱠᱟ ᱢᱮᱱᱟᱜ ᱠᱚᱣᱟ ᱥᱮ? ᱟᱵᱚ ᱥᱚᱢᱟᱡᱽ ᱨᱮ ᱟᱹᱰᱤ ᱜᱟᱱ ᱢᱮᱱᱟᱜ ᱠᱚᱣᱟ ᱡᱮ ᱥᱤᱵᱩ ᱥᱚᱨᱮᱱ ᱠᱚ ᱠᱩᱥᱤᱭᱟᱭ ᱠᱟᱱᱟ᱾ ᱛᱚ ᱥᱤᱵᱩ ᱥᱚᱨᱮᱱᱟᱜ ᱡᱟᱦᱟᱸᱭ ᱵᱤᱨᱳᱫᱟ, ᱛᱚ ᱩᱱᱠᱩ ᱯᱮ ᱢᱮᱛᱟ ᱠᱚᱣᱟ, ᱢᱟ ᱥᱮ ᱦᱩᱫᱤᱥ ᱯᱮ ᱡᱮ ᱥᱤᱵᱩ ᱥᱚᱨᱮᱱ ᱫᱚ ᱵᱤᱨᱳᱫ ᱞᱟᱹᱠᱛᱤ ᱠᱟᱱᱟ᱾ ᱪᱮᱫᱟᱜ ᱮ ᱦᱩᱫᱤᱥᱟ? ᱟᱢ ᱵᱟᱢ ᱦᱩᱫᱤᱥᱮᱜᱼᱟ, ᱟᱢ ᱠᱷᱩᱫ ᱵᱟᱢ ᱦᱩᱫᱤᱥᱮᱜᱼᱟ᱾ ᱦᱟᱹᱱᱤᱴᱟᱜ ᱱᱟᱥᱮᱭᱟᱜ ᱮ ᱜᱟᱹᱞᱛᱤᱭᱮᱫ ᱠᱷᱟᱡ ᱫᱚ ᱩᱱᱤ ᱫᱚ ᱟᱹᱰᱤ ᱵᱟᱹᱲᱤᱡ ᱮᱢ ᱢᱮᱛᱟᱭ ᱠᱟᱱᱟ᱾ ᱛᱚ ᱚᱱᱟ ᱠᱷᱟᱹᱛᱤᱨ ᱛᱮ ᱤᱧ ᱢᱮᱛᱟ ᱯᱮ ᱠᱟᱱᱟ ᱡᱮ ᱠᱟᱹᱡ ᱦᱩᱫᱤᱥ ᱛᱟᱵᱚᱱ ᱯᱮ ᱟᱨ ᱢᱤᱫᱚᱜ ᱛᱟᱵᱚᱱ ᱯᱮ᱾ ᱠᱟᱹᱡ ᱟᱢ ᱦᱚᱸ ᱥᱟᱦᱟᱣ ᱠᱟᱛᱮ ᱛᱟᱦᱮᱱ ᱢᱮ᱾ ᱩᱱᱤ ᱡᱩᱫᱤ ᱜᱟᱹᱞᱟᱹᱛ ᱮ ᱢᱮᱱᱫᱟ, ᱠᱩᱪ ᱥᱟᱦᱟᱣ ᱠᱟᱛᱮ ᱛᱟᱦᱮᱱ ᱯᱮ, ᱥᱟᱦᱟᱣ ᱠᱟᱛᱮ ᱛᱟᱦᱮᱱ ᱢᱮ ᱟᱨ ᱩᱱᱤ ᱵᱩᱡᱷᱟᱹᱣ ᱢᱮ, ᱮ ᱵᱚᱭᱦᱟ, ᱱᱚᱣᱟ ᱰᱟᱦᱟᱨ ᱛᱮ ᱡᱟᱦᱟᱸᱢ ᱛᱟᱲᱟᱢᱮᱢ ᱢᱮᱛᱟ ᱠᱚ ᱠᱟᱱᱟ ᱥᱮ ᱦᱚᱲ, ᱚᱱᱟ ᱫᱚ ᱛᱷᱚᱲᱟ ᱵᱟᱹᱲᱤᱡ ᱧᱚᱜ ᱮᱢ ᱢᱮᱛᱟ ᱠᱚ ᱠᱟᱱᱟ, ᱠᱟᱹᱡ ᱱᱚᱣᱟᱴᱟᱜ ᱰᱟᱦᱟᱨ ᱛᱮᱵᱚᱱ ᱛᱟᱲᱟᱢ ᱞᱮᱠᱷᱟᱱ ᱱᱟᱯᱟᱭᱚᱜᱼᱟ᱾ ᱟᱯᱮ ᱟᱯᱮ ᱯᱮ ᱨᱤᱭᱟᱹᱜᱼᱟ, ᱛᱚᱵᱮ ᱦᱚᱲ ᱦᱚᱸᱠᱚ ᱨᱤᱭᱟᱹᱜᱼᱟ, ᱛᱚᱵᱮ ᱡᱟᱱᱛᱟ ᱦᱚᱸᱠᱚ ᱨᱤᱭᱟᱹᱜᱼᱟ, ᱛᱚᱵᱮ ᱫᱤᱥᱚᱢ ᱦᱚᱲ ᱦᱚᱸᱠᱚ ᱨᱤᱭᱟᱹᱜᱼᱟ, ᱡᱚᱛᱚ ᱥᱟᱱᱛᱟᱞ ᱵᱚᱭᱦᱟ ᱠᱚ ᱨᱤᱭᱟᱹᱜᱼᱟ᱾ ᱟᱨ ᱵᱟᱠᱷᱟᱡ ᱟᱯᱮ ᱟᱯᱮ ᱯᱮ ᱛᱟᱯᱟᱢᱟ, ᱟᱯᱮ ᱟᱯᱮ ᱯᱮ ᱨᱟᱯᱟᱪᱟᱜᱼᱟ, ᱛᱚ ᱦᱚᱲᱟᱜ ᱢᱚᱱᱮ ᱯᱮ ᱰᱟᱭᱵᱷᱟᱨᱴᱟ ᱦᱟᱱᱛᱮ ᱱᱟᱛᱮ᱾ ᱛᱚ ᱤᱧ ᱢᱟᱧ ᱧᱮᱞᱮᱫ ᱯᱮ ᱥᱟᱱᱟᱢ ᱜᱮᱯᱮ ᱱᱟᱯᱟᱭ ᱜᱮᱭᱟ, ᱥᱟᱱᱟᱢ ᱜᱮᱯᱮ ᱱᱟᱯᱟᱭ ᱜᱮᱭᱟ, ᱥᱟᱱᱟᱢ ᱜᱮ ᱟᱯᱱᱟᱨ ᱟᱯᱱᱟᱨ ᱡᱟᱭᱜᱟ ᱨᱮᱯᱮ ᱱᱟᱯᱟᱭ ᱜᱮᱭᱟ, ᱢᱮᱱᱠᱷᱟᱱ ᱢᱤᱫᱚᱜ ᱫᱚᱨᱠᱟᱨᱚᱜ ᱠᱟᱱᱟ᱾ ᱛᱚ ᱚᱱᱟ ᱤᱭᱟᱹᱛᱮ ᱯᱟᱞᱮ ᱟᱹᱰᱤᱜᱟᱱ ᱥᱚᱢᱟᱡᱽ ᱥᱩᱥᱟᱹᱨᱤᱭᱟᱹ ᱠᱟᱛᱷᱟᱧ ᱞᱟᱹᱭ ᱠᱮᱫ ᱛᱟᱯᱮᱭᱟ᱾ ᱯᱟᱞᱮ ᱯᱮ ᱨᱟᱹᱜᱤᱜ ᱠᱟᱱᱟ ᱦᱟᱸᱜ, ᱢᱮᱱᱟᱯᱮ ᱟᱹᱰᱤ ᱢᱟᱨᱟᱝ ᱱᱩᱭ ᱦᱚᱲᱮ ᱦᱩᱭᱱᱟ᱾ ᱛᱚ ᱚᱱᱟᱛᱮ ᱟᱯᱮ ᱴᱷᱮᱱ ᱤᱠᱟᱹᱧ ᱠᱷᱚᱡᱚᱜ ᱠᱟᱱᱟ, ᱫᱟᱭᱟ ᱠᱟᱛᱮ ᱤᱠᱟᱹ ᱠᱟᱹᱧ ᱯᱮ᱾ ᱡᱩᱫᱤᱧ ᱨᱚᱲ ᱵᱷᱩᱞ ᱟᱠᱟᱫ ᱠᱷᱟᱡ ᱤᱠᱟᱹ ᱠᱟᱹᱧ ᱯᱮ, ᱟᱨ ᱤᱧᱟᱹᱜ ᱠᱟᱛᱷᱟ ᱨᱮ ᱵᱤᱪᱟᱹᱨ ᱞᱮᱜᱟᱭ ᱯᱮ ᱡᱮ ᱥᱟᱹᱨᱤᱧ ᱢᱮᱱᱮᱫᱼᱟ ᱥᱮ ᱠᱷᱟᱹᱞᱤᱧ ᱢᱮᱱᱮᱫᱼᱟ᱾ ᱢᱟ ᱛᱚᱵᱮ ᱱᱤᱛᱟᱜ ᱵᱷᱤᱰᱤᱭᱳ ᱫᱚ ᱤᱱᱟᱹᱜ ᱜᱮ᱾ ᱢᱟ ᱥᱟᱱᱟᱢ ᱠᱚᱜᱮ ᱢᱩᱪᱟᱹᱫ ᱡᱚᱦᱟᱨ᱾